ᱟᱵᱚ ᱥᱟᱱᱛᱟᱞ ᱦᱚᱯᱚᱱ ᱫᱚ ᱵᱷᱟᱨᱚᱛ ᱫᱤᱥᱚᱢ ᱨᱮᱱ ᱢᱟᱨᱮ ᱩᱛᱟᱹᱨ ᱦᱚᱲ ᱠᱟᱱᱟ ᱵᱚᱱ᱾ ᱚᱱᱟ ᱤᱭᱟᱹᱛᱮ ᱟᱵᱚ ᱫᱚ ᱟᱹᱫᱤᱵᱟᱹᱥᱤ ᱢᱮᱱ ᱠᱟᱛᱮ ᱠᱚ ᱢᱮᱛᱟ ᱵᱚᱱ ᱠᱟᱱᱟ᱾ ᱱᱚᱣᱟ ᱠᱟᱛᱷᱟ ᱫᱚ ᱥᱟᱱᱟᱢ ᱦᱚᱲ ᱜᱮᱵᱚᱱ ᱵᱟᱰᱟᱭᱟ᱾ ᱥᱤᱧ ᱧᱤᱫᱟᱹ ᱵᱤᱨ ᱜᱟᱡᱟᱲ ᱛᱟᱞᱟᱨᱮ ᱪᱮᱬᱮ ᱪᱤᱯᱨᱩᱫ, ᱡᱤᱵᱽ ᱡᱤᱭᱟᱹᱞᱤ ᱠᱚᱣᱟᱜ ᱠᱮᱲᱮᱡ ᱫᱚᱲᱮᱡ ᱨᱚᱲ ᱟᱲᱟᱝ ᱛᱮ ᱞᱟᱹᱞᱟᱹᱭᱮᱫ ᱵᱚᱱ ᱞᱮᱠᱟ ᱪᱮᱨᱮᱡ ᱟᱛᱮ ᱟᱹᱰᱤ ᱨᱟᱹᱥᱠᱟᱹ ᱛᱮᱵᱚᱱ ᱛᱟᱦᱮᱸ ᱦᱤᱡᱩᱜ ᱠᱟᱱᱟ᱾ ᱚᱱᱟ ᱞᱮᱠᱟᱨᱮ ᱟᱵᱚ ᱫᱚ ᱟᱹᱰᱤ ᱨᱩᱥᱤᱠᱟ ᱦᱚᱲ ᱠᱟᱱᱟ ᱵᱚᱱ᱾ ᱨᱚᱲ ᱯᱤᱪᱷᱟᱹ ᱨᱮ ᱥᱮᱨᱮᱧ ᱟᱨ ᱛᱟᱲᱟᱢ ᱯᱤᱪᱷᱟᱹ ᱨᱮ ᱮᱱᱮᱡ ᱢᱮᱱᱟᱜ ᱛᱟᱵᱚᱱᱟ᱾ ᱮᱱᱟᱱ ᱥᱮᱫᱟᱭ ᱡᱩᱜᱽ ᱨᱮ ᱢᱚᱱᱮ ᱵᱟᱦᱞᱟᱣ ᱞᱟᱹᱜᱤᱫ ᱛᱮ radio, mic, tape recorder, TV, mobile ᱵᱟᱝ ᱛᱟᱦᱮᱸ ᱠᱟᱱᱟ᱾ ᱩᱱ ᱚᱠᱛᱮ ᱫᱚ ᱟᱵᱚ ᱥᱟᱱᱛᱟᱞ ᱦᱚᱯᱚᱱ ᱫᱚ ᱠᱟᱴ ᱨᱮᱭᱟᱜ ᱰᱷᱚᱰᱨᱚ ᱵᱟᱱᱟᱢ ᱵᱮᱱᱟᱣ ᱠᱟᱛᱮ ᱟᱛᱳ ᱴᱚᱞᱟ ᱫᱤᱥᱚᱢ, ᱚᱲᱟᱜ ᱚᱲᱟᱜ, ᱫᱩᱣᱟᱹᱨ ᱫᱩᱣᱟᱹᱨ ᱠᱚᱠᱚᱭ ᱡᱩᱜᱤ ᱞᱮᱠᱟ ᱪᱟᱞᱟᱣ ᱠᱟᱛᱮ ᱦᱚᱲ ᱠᱚᱠᱚ ᱨᱟᱹᱥᱠᱟᱹ ᱦᱚᱪᱚᱭᱮᱫ ᱵᱚᱱ ᱛᱟᱦᱮᱸ ᱠᱟᱱᱟ᱾ ᱩᱱᱠᱩ ᱫᱚ ᱵᱟᱱᱟᱢ ᱨᱟᱡᱟ ᱵᱚᱱ ᱢᱮᱛᱟ ᱠᱚ ᱠᱟᱱᱟ᱾ ᱥᱮᱫᱟᱭ ᱚᱠᱛᱮ ᱢᱟ ᱡᱟᱦᱟᱱ ᱰᱨᱟᱢᱟ, ᱯᱚᱧᱪᱚᱨᱚᱥ, ᱡᱟᱛᱨᱟ ᱯᱟᱹᱴᱤ ᱮᱢᱟᱱ ᱛᱷᱤᱭᱮᱴᱟᱨ ᱠᱚᱢᱟ ᱵᱟᱝ ᱛᱟᱦᱮᱸ ᱠᱟᱱᱟ᱾ ᱚᱱᱟᱛᱮ ᱦᱚᱲ ᱦᱚᱯᱚᱱ ᱠᱚ ᱨᱟᱹᱥᱠᱟᱹ ᱦᱚᱪᱚ ᱠᱚ ᱞᱟᱹᱜᱤᱫ ᱛᱮ ᱢᱤᱫ ᱵᱟᱨ ᱦᱚᱲ ᱫᱚ ᱠᱟᱴ ᱨᱮᱭᱟᱜ, ᱢᱟᱱᱮ ᱠᱟᱴ ᱨᱮᱱ ᱢᱤᱫ ᱵᱤᱛᱟᱹ ᱜᱟᱱ ᱩᱥᱩᱞ ᱦᱚᱲ ᱢᱩᱴᱷᱟᱹᱱ ᱯᱩᱛᱞᱟ ᱠᱚ ᱵᱮᱱᱟᱣ ᱠᱚᱣᱟ᱾ ᱟᱨ ᱩᱱᱠᱩ ᱯᱩᱛᱞᱟ ᱫᱚ ᱢᱚᱬᱮ ᱛᱩᱨᱩᱭ ᱜᱚᱴᱮᱡ ᱜᱟᱱ ᱫᱚ ᱠᱩᱲᱤ ᱠᱚ ᱵᱮᱱᱟᱣ ᱠᱚᱣᱟ᱾ ᱵᱚᱦᱚᱜ ᱨᱮ ᱥᱩᱫ ᱠᱚ ᱛᱟᱦᱮᱱ ᱛᱟᱠᱚᱣᱟ ᱟᱨ ᱜᱮᱸᱫᱽᱨᱮᱡ ᱠᱚᱛᱮ ᱠᱚ ᱵᱟᱸᱫᱮ ᱠᱟᱠᱚᱣᱟ᱾ ᱵᱟᱨᱭᱟ ᱫᱚ ᱛᱩᱢᱫᱟᱜ ᱨᱩᱨᱩ ᱠᱤᱱ, ᱢᱤᱫᱴᱮᱱ ᱫᱚ ᱴᱟᱢᱟᱠ ᱨᱩᱨᱩᱭᱤᱡ ᱟᱨ ᱢᱤᱫᱴᱮᱱ ᱫᱚ ᱥᱚᱜᱚᱭ ᱠᱚᱲᱟ ᱠᱚ ᱵᱮᱱᱟᱣ ᱠᱟᱭᱟ᱾ ᱩᱱᱤ ᱫᱚ ᱡᱟᱹᱴᱩ ᱦᱚᱸᱠᱚ ᱢᱮᱛᱟᱭᱟ᱾ ᱩᱱᱠᱩ ᱫᱚ ᱢᱤᱫᱴᱮᱱ ᱠᱷᱟᱧᱪᱟ ᱞᱮᱠᱟ ᱠᱚ ᱵᱮᱱᱟᱣ ᱠᱟᱜᱼᱟ, ᱚᱱᱟ ᱨᱮᱠᱚ ᱵᱟᱹᱭᱥᱟᱹᱣ ᱠᱟᱠᱚᱣᱟ᱾ ᱩᱱᱠᱩ ᱠᱷᱚᱱ ᱜᱮ ᱱᱟᱱᱦᱟ ᱱᱟᱱᱦᱟ ᱥᱩᱛᱟᱹᱢ ᱛᱮᱠᱚ ᱛᱚᱞ ᱠᱟᱠᱚᱣᱟ ᱛᱤ ᱠᱚᱨᱮ᱾ ᱟᱨ ᱡᱟᱦᱟᱸᱭ ᱦᱚᱲᱮ ᱮᱱᱮᱡ ᱠᱚᱣᱟ, ᱩᱱᱤ ᱫᱚ ᱚᱱᱟ ᱥᱩᱛᱟᱹᱢ ᱞᱟᱛᱟᱨ ᱠᱷᱚᱱᱮ ᱚᱨᱟ᱾ ᱚᱱᱟ ᱨᱮᱜᱮ ᱠᱚᱨᱛᱟᱞ ᱞᱤᱯᱩᱨ ᱠᱚᱭ ᱛᱚᱞ ᱠᱟᱜ ᱛᱮ ᱚᱨ ᱞᱮᱠᱷᱟᱱ ᱜᱮ ᱩᱱᱠᱩ ᱦᱚᱸᱠᱚ ᱮᱱᱮᱡᱼᱟ ᱟᱨ ᱠᱚᱨᱛᱟᱞ ᱦᱚᱸ ᱞᱤᱯᱩᱨ ᱦᱚᱸ ᱥᱟᱰᱮᱭᱟ ᱥᱟᱶᱛᱮ᱾ ᱱᱚᱛᱮ ᱩᱱᱤ ᱦᱚᱲᱮ ᱥᱮᱨᱮᱧᱟ ᱟᱨ ᱱᱚᱛᱮ ᱚᱨᱟ᱾ ᱟᱹᱰᱤ ᱡᱚᱛᱟᱱ ᱠᱚ ᱮᱱᱮᱡᱼᱟ, ᱟᱹᱰᱤ ᱢᱚᱡᱽ ᱠᱚ ᱧᱮᱞᱚᱜᱼᱟ᱾ ᱚᱱᱟ ᱠᱷᱟᱧᱪᱟ ᱫᱚ ᱞᱟᱛᱟᱨ ᱥᱮᱫ ᱫᱚ ᱠᱤᱪᱨᱤᱡ ᱛᱮ ᱠᱚ ᱡᱷᱟᱯᱚᱱ ᱠᱟᱜᱼᱟ, ᱡᱮᱢᱚᱱ ᱚᱱᱟ ᱥᱩᱛᱟᱹᱢ ᱠᱚᱫᱚ ᱵᱟᱝ ᱧᱮᱞᱚᱜᱚᱜ᱾ ᱮᱠᱮᱱ ᱩᱱᱠᱩ ᱡᱟᱦᱟᱸ ᱢᱩᱴᱷᱟᱹᱱᱮ ᱵᱮᱱᱟᱣ ᱟᱠᱟᱫ ᱠᱚ ᱦᱚᱲ ᱢᱩᱴᱷᱟᱹᱱ ᱥᱮ ᱯᱩᱛᱞᱟ, ᱤᱱᱠᱩ ᱢᱚᱛᱚ ᱜᱮᱠᱚ ᱧᱮᱞᱚᱜᱼᱟ᱾ ᱱᱚᱝᱠᱟ ᱠᱟᱛᱮ ᱦᱚᱲ ᱠᱚᱠᱚ ᱨᱟᱹᱥᱠᱟᱹ ᱦᱚᱪᱚᱭᱮᱫ ᱵᱚᱱ ᱛᱟᱦᱮᱸ ᱠᱟᱱᱟ᱾ ᱩᱱᱠᱩ ᱫᱚ ᱪᱟᱫᱚᱨ ᱵᱟᱫᱚᱱᱤ ᱵᱚᱱ ᱢᱮᱛᱟ ᱠᱚ ᱠᱟᱱᱟ᱾ ᱫᱮᱞᱟ ᱵᱚᱱ ᱛᱚᱵᱮ ᱯᱮᱲᱟ ᱦᱚᱲ ᱠᱚ᱾ ᱱᱤᱛᱚᱜ ᱫᱚ ᱱᱩᱭ ᱰᱚᱢᱟᱱ ᱢᱩᱨᱢᱩ ᱦᱟᱲᱟᱢ ᱨᱮᱱ ᱪᱟᱫᱚᱨ ᱵᱟᱫᱚᱱᱤ ᱮᱱᱮᱡ ᱜᱮᱵᱚᱱ ᱧᱮᱞ ᱞᱮᱠᱚ ᱜᱮ, ᱪᱮᱫ ᱞᱮᱠᱟ ᱡᱚᱛᱟᱱᱮ ᱮᱱᱮᱡ ᱮᱫ ᱠᱚᱣᱟ᱾ ᱡᱮᱢᱚᱱ ᱛᱤᱧᱟᱧ ᱛᱟᱹᱠᱤᱱ ᱛᱩᱢᱫᱟᱜ ᱠᱤᱱ ᱪᱮᱴᱟᱜᱟ, ᱛᱮᱢᱚᱱᱤᱧᱟ ᱠᱟᱥᱩ ᱵᱤᱫᱞᱟᱹᱭ, ᱛᱮᱢᱚᱱᱤᱧᱟ ᱠᱟᱥᱩ ᱵᱤᱫᱞᱟᱹᱭ ᱵᱤᱫᱞᱟᱹᱭ᱾ ᱡᱮᱢᱚᱱ ᱛᱤᱧᱟᱧ ᱛᱟᱹᱠᱤᱱ ᱛᱩᱢᱫᱟᱜ ᱠᱤᱱ ᱪᱮᱴᱟᱜᱟ, ᱛᱮᱢᱚᱱᱤᱧᱟ ᱠᱟᱥᱩ ᱵᱤᱫᱞᱟᱹᱭ, ᱛᱮᱢᱚᱱᱤᱧᱟ ᱠᱟᱥᱩ ᱵᱤᱫᱞᱟᱹᱭ ᱵᱤᱫᱞᱟᱹᱭ᱾ ᱡᱮᱢᱚᱱ ᱛᱤᱧᱟᱧ ᱛᱟᱹᱠᱤᱱ ᱛᱩᱢᱫᱟᱜ ᱠᱤᱱ ᱪᱮᱴᱟᱜᱟ, ᱛᱮᱢᱚᱱᱤᱧᱟ ᱠᱟᱥᱩ ᱵᱤᱫᱞᱟᱹᱭ, ᱛᱮᱢᱚᱱᱤᱧᱟ ᱠᱟᱥᱩ ᱵᱤᱫᱞᱟᱹᱭ ᱵᱤᱫᱞᱟᱹᱭ᱾ ᱦᱟᱴᱮ ᱦᱟᱴᱮ ᱵᱮᱲᱟᱭ ᱞᱟᱦᱟᱢ ᱜᱚᱴᱟ, ᱦᱟᱴᱮ ᱵᱮᱲᱟᱭ ᱞᱟᱢ, ᱢᱚᱱᱮ ᱨᱮ ᱢᱚᱛᱚᱱ ᱢᱟᱞᱟ ᱯᱟᱭᱞᱟᱢ ᱱᱟ᱾ ᱦᱟᱴᱮ ᱦᱟᱴᱮ ᱵᱮᱲᱟᱭ ᱞᱟᱦᱟᱢ ᱜᱚᱴᱟ ᱦᱟᱴᱮ ᱵᱮᱲᱟᱭ ᱞᱟᱢ ᱢᱚᱱᱮ ᱨᱮ ᱢᱚᱛᱚᱱ ᱢᱟᱞᱟ ᱯᱟᱭᱞᱟᱢ ᱱᱟ᱾ ᱥᱟᱨᱟ ᱜᱮᱛᱚ ᱜᱤᱫᱤ ᱫᱤᱫᱤ ᱢᱟᱸᱰᱮᱨᱟᱭ ᱯᱨᱤᱛᱷᱤᱱᱤ ᱛᱮ ᱞᱳᱠ ᱢᱟᱸᱰᱮᱨᱟᱭ᱾ ᱥᱟᱨᱟ ᱜᱮᱛᱚ ᱜᱤᱫᱤ ᱫᱤᱫᱤ ᱢᱟᱸᱰᱮᱨᱟᱭ ᱯᱨᱤᱛᱷᱤᱱᱤ ᱛᱮ ᱞᱳᱠ ᱢᱟᱸᱰᱮᱨᱟᱭ᱾ ᱜᱤᱫᱤ ᱱᱟᱭ ᱪᱷᱚᱭ ᱜᱤᱫᱤ ᱢᱟᱸᱰᱮᱨᱟᱭ ᱪᱷᱩᱸᱰᱤ ᱫᱮᱠᱮ ᱪᱷᱩᱸᱰᱟ ᱢᱟᱸᱰᱮᱨᱟᱭ᱾ ᱜᱤᱫᱤ ᱱᱟᱭ ᱪᱷᱚᱭ ᱜᱤᱫᱤ ᱢᱟᱸᱰᱮᱨᱟᱭ ᱪᱷᱩᱸᱰᱤ ᱫᱮᱠᱮ ᱪᱷᱩᱸᱰᱟ ᱢᱟᱸᱰᱮᱨᱟᱭ᱾ ᱥᱟᱨᱟ ᱜᱮᱛᱚ ᱜᱤᱫᱤ ᱫᱤᱫᱤ ᱢᱟᱸᱰᱮᱨᱟᱭ ᱯᱨᱤᱛᱷᱤᱱᱤ ᱛᱮ ᱞᱳᱠ ᱢᱟᱸᱰᱮᱨᱟᱭ᱾ ᱜᱤᱫᱤ ᱱᱟᱭ ᱪᱷᱚᱭ ᱜᱤᱫᱤ ᱢᱟᱸᱰᱮᱨᱟᱭ ᱪᱷᱩᱸᱰᱤ ᱫᱮᱠᱮ ᱪᱷᱩᱸᱰᱟ ᱢᱟᱸᱰᱮᱨᱟᱭ᱾ ᱠᱷᱲᱯᱟᱴᱮ ᱠᱷᱲᱯᱟᱴᱮ ᱠᱷᱲᱯᱟᱴᱟᱭ᱾ ᱫᱟᱜ ᱴᱤᱝ ᱰᱟᱝ ᱴᱤᱲ ᱜᱩᱰᱩ ᱛᱟᱲ ᱜᱩᱰᱩ ᱛᱟᱲᱟᱝ᱾ ᱛᱚᱵᱮ ᱵᱚᱭᱦᱟ, ᱱᱩᱭ ᱰᱚᱢᱟᱱ ᱢᱩᱨᱢᱩ ᱦᱟᱲᱟᱢ ᱛᱤᱱᱟᱹᱜ ᱢᱚᱡᱽ ᱮ ᱵᱮᱱᱟᱣ ᱟᱠᱟᱫ ᱠᱚᱣᱟ ᱱᱩᱠᱩ ᱪᱟᱫᱚᱨ ᱵᱟᱫᱚᱱ, ᱱᱩᱠᱩᱣᱟᱜ ᱮᱱᱮᱡ ᱵᱚᱱ ᱧᱮᱞ ᱠᱮᱫᱟ᱾ ᱛᱚᱵᱮ ᱱᱤᱛᱚᱜ ᱱᱚᱣᱟ ᱤᱞᱮᱠᱴᱨᱚᱱᱤᱠ ᱰᱤᱡᱤᱴᱟᱞ ᱡᱩᱜᱽ ᱨᱮ ᱱᱚᱝᱠᱟᱱ ᱦᱩᱱᱟᱹᱨ ᱫᱚ ᱟᱵᱚ ᱥᱟᱱᱛᱟᱞ ᱦᱚᱯᱚᱱ ᱛᱟᱞᱟ ᱠᱷᱚᱱ ᱫᱚ ᱵᱟᱹᱭ ᱵᱟᱹᱭ ᱛᱮ ᱟᱫᱚᱜ ᱠᱟᱱᱟ᱾ ᱱᱤᱛ ᱱᱚᱜᱼᱚᱭ ᱱᱩᱭ ᱰᱚᱢᱚᱱ ᱦᱟᱲᱟᱢ ᱡᱟᱦᱟᱸ ᱞᱮᱠᱟᱛᱮ ᱱᱩᱠᱩᱭ ᱡᱚᱜᱟᱣ ᱟᱠᱟᱫ ᱠᱚ ᱟᱨ ᱡᱟᱦᱟᱸ ᱠᱚᱨᱮ ᱚᱠᱚᱭ ᱠᱚ ᱠᱚ ᱡᱚᱜᱟᱣ ᱟᱠᱟᱫ ᱠᱚ ᱦᱟᱲᱟᱢ ᱠᱚ, ᱩᱱᱠᱩ ᱴᱷᱮᱡ ᱜᱮ᱾ ᱢᱮᱱᱠᱷᱟᱱ ᱱᱤᱛᱚᱜ ᱡᱟᱦᱟᱸ ᱠᱚ ᱦᱟᱨᱟᱜ ᱠᱟᱱ, ᱩᱱᱠᱩ ᱠᱚᱫᱚ ᱱᱩᱠᱩ ᱫᱚ ᱯᱟᱥᱮᱡ ᱵᱟᱠᱚ ᱧᱮᱞ ᱛᱤᱭᱳᱜ ᱠᱚᱣᱟ᱾ ᱛᱟᱭᱚᱢ ᱛᱮ ᱱᱚᱣᱟ ᱠᱟᱛᱷᱟ ᱦᱚᱸ ᱵᱟᱠᱚ ᱵᱩᱡᱽ ᱫᱟᱲᱮᱭᱟᱜᱼᱟ, ᱪᱟᱫᱚᱨ ᱵᱟᱫᱚᱱᱤ ᱫᱚ ᱪᱤᱞᱤ ᱠᱚ ᱢᱮᱛᱟ ᱠᱚᱣᱟ ᱢᱮᱱᱛᱮ᱾ ᱢᱤᱫ ᱫᱤᱱ ᱦᱤᱞᱳᱜ ᱱᱚᱣᱟ ᱨᱮᱭᱟᱜ ᱞᱟᱹᱠᱛᱤ ᱯᱟᱲᱟᱣ ᱛᱟᱹᱱᱤᱡ ᱞᱮᱱᱠᱷᱟᱱ ᱟᱵᱚ ᱫᱚ ᱟᱹᱰᱤ ᱢᱟᱞᱚᱴ ᱨᱮᱵᱚᱱ ᱯᱟᱲᱟᱜᱼᱟ᱾ ᱡᱮᱞᱮᱠᱟ ᱥᱤᱸᱡᱟᱹ ᱱᱟᱹᱭ, ᱥᱤᱸᱡᱟᱹ ᱵᱮᱰᱟ ᱥᱮ ᱥᱤᱱᱫᱷᱩ ᱜᱷᱟᱹᱴᱤ ᱨᱮᱭᱟᱜ ᱦᱟᱨᱚᱯ ᱥᱮ ᱞᱤᱯᱤ ᱵᱚᱱ ᱟᱫ ᱠᱮᱫᱼᱟ, ᱱᱤᱛᱚᱜ ᱚᱸᱰᱮ ᱠᱷᱚᱡ ᱵᱚᱱ ᱵᱤᱰᱨᱟᱹᱣ ᱮᱱᱛᱮ ᱚᱸᱰᱮᱱᱟᱜ ᱟᱵᱚ ᱵᱟᱵᱚᱱ ᱪᱮᱫ ᱫᱟᱲᱮᱭᱟᱫᱟ, ᱵᱟᱵᱚᱱ ᱫᱚᱦᱚ ᱫᱟᱲᱮᱭᱟᱫᱟ, ᱚᱱᱠᱟ ᱞᱮᱠᱟᱜᱮ ᱟᱹᱰᱤ ᱢᱩᱥᱠᱤᱞ ᱨᱮᱵᱚᱱ ᱯᱟᱲᱟᱜᱼᱟ᱾ ᱛᱚᱵᱮ ᱱᱚᱣᱟ ᱪᱮᱫ ᱞᱮᱠᱟᱛᱮ ᱵᱚᱱ ᱡᱚᱜᱟᱣᱟ? ᱱᱚᱝᱠᱟᱱ ᱦᱩᱱᱟᱹᱨ, ᱚᱱᱟ ᱨᱮᱭᱟᱜ ᱫᱟᱭᱤᱠ ᱫᱚ ᱟᱵᱚ ᱥᱟᱱᱟᱢ ᱥᱟᱱᱛᱟᱞ ᱠᱚ ᱛᱟᱞᱟ ᱨᱮᱜᱮ᱾ ᱛᱚᱵᱮ ᱵᱚᱭᱦᱟ ᱠᱚ, ᱱᱚᱣᱟ ᱵᱷᱤᱰᱤᱭᱳ ᱡᱟᱦᱟᱸ ᱯᱮ ᱧᱮᱞ ᱠᱮᱫ ᱛᱟᱵᱚᱱᱟ, ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱛᱟᱵᱚᱱᱟ, ᱮᱸᱰᱮᱠᱷᱟᱱ ᱞᱟᱭᱤᱠ ᱛᱟᱵᱚᱱ ᱯᱮ, ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱱᱚᱣᱟ ᱪᱮᱱᱮᱞ, ᱱᱚᱣᱟ ᱥᱮᱸᱫᱽᱨᱟ ᱠᱟᱨᱠᱟ ᱪᱮᱱᱮᱞ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱ ᱠᱷᱟᱡ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ, ᱡᱚᱦᱟᱨ᱾